ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱤᱭᱩᱠᱨᱮᱱ ᱨᱮᱭᱟᱜ ᱠᱷᱟᱨᱠᱤᱵ ᱨᱮ ᱛᱮᱦᱮᱧ ᱥᱮᱛᱟᱜ ᱵᱚᱢ ᱧᱩᱨᱮᱱ ᱛᱮ ᱢᱤᱫᱴᱮᱱ ᱵᱷᱟᱨᱚᱛᱤᱭᱚ ᱯᱟᱹᱴᱷᱩᱣᱟᱹᱭ ᱜᱚᱡ ᱮᱱᱟ᱾ ᱵᱷᱟᱨᱚᱛᱤᱭᱚ ᱵᱤᱫᱮᱥ ᱫᱚᱯᱛᱚᱨ ᱫᱚ ᱢᱤᱫ ᱠᱮ ᱢᱤᱫ ᱴᱩᱭᱤᱴ ᱵᱟᱨᱛᱮ ᱨᱮ ᱜᱚᱡ ᱟᱠᱟᱱ ᱯᱟᱹᱴᱷᱩᱣᱟᱹ ᱨᱮᱱ ᱜᱷᱟᱨᱚᱸᱡᱽ ᱦᱚᱲ ᱠᱚᱴᱷᱮᱱ ᱜᱟᱹᱦᱤᱨ ᱫᱩᱠ ᱮ ᱥᱚᱫᱚᱨ ᱟᱠᱟᱫᱟ᱾ ᱨᱟᱥᱤᱭᱟ ᱟᱨ ᱤᱭᱩᱠᱨᱮᱱ ᱨᱮ ᱨᱟᱥᱴᱨᱚᱫᱩᱛ ᱛᱟᱹᱠᱤᱱ ᱥᱟᱶᱛᱮ ᱵᱤᱫᱮᱥ ᱥᱚᱪᱤᱵᱽ ᱫᱚᱭ ᱜᱟᱞᱢᱟᱨᱟᱣ ᱟᱠᱟᱫᱟ᱾ ᱠᱷᱟᱨᱠᱤᱵ ᱥᱟᱶᱛᱮ ᱮᱴᱟᱜ ᱫᱷᱟᱢᱫᱷᱟᱥᱮᱨ ᱮᱞᱟᱠᱟ ᱨᱮ ᱡᱟᱦᱟᱸᱭ ᱵᱷᱟᱨᱚᱛᱤᱭᱚ ᱠᱚ ᱟᱴᱚᱠ ᱟᱠᱟᱱ, ᱩᱱᱠᱩ ᱫᱚ ᱩᱥᱟᱹᱨᱟ ᱪᱟᱞᱟᱣ ᱦᱚᱪᱚ ᱠᱚ ᱞᱟᱹᱜᱤᱫ ᱵᱷᱟᱨᱚᱛ ᱮ ᱫᱟᱹᱵᱤ ᱟᱠᱟᱫᱟ᱾ ᱨᱟᱥᱤᱭᱟ ᱟᱨ ᱤᱭᱩᱠᱨᱮᱱ ᱨᱮᱱ ᱵᱟᱦᱟᱞᱤ ᱟᱠᱟᱱ ᱨᱟᱥᱴᱨᱚᱫᱩᱛ ᱦᱚᱸ ᱚᱱᱟ ᱠᱤᱱ ᱫᱤᱥᱚᱢ ᱨᱮ ᱵᱟᱨᱛᱮ ᱠᱤᱱ ᱠᱳᱞ ᱟᱠᱟᱫᱟ᱾ ᱚᱯᱟᱨᱮᱥᱚᱱ ᱜᱚᱝᱜᱟ ᱟᱣᱛᱟᱨᱮ ᱤᱭᱩᱠᱨᱮᱱ ᱠᱷᱚᱱ 182 ᱡᱚᱱᱟ ᱵᱷᱟᱨᱚᱛᱤᱭᱚ ᱠᱚ ᱟᱱᱛᱮ ᱮᱭᱟᱭᱟᱜ ᱩᱰᱟᱹᱱ ᱫᱚ ᱛᱮᱦᱮᱧ ᱥᱮᱛᱟᱜ ᱢᱩᱢᱵᱟᱭ ᱨᱮ ᱥᱮᱴᱮᱨ ᱟᱠᱟᱱᱟ᱾ ᱞᱟᱹᱲᱦᱟᱹᱭ ᱛᱮ ᱫᱷᱟᱢᱫᱷᱟᱥᱮᱨ ᱤᱭᱩᱠᱨᱮᱱ ᱠᱷᱚᱱ ᱱᱤᱛ ᱦᱟᱹᱵᱤᱡ ᱛᱮ 1400 ᱠᱷᱚᱱ ᱦᱚᱸ ᱵᱟᱹᱲᱛᱤ ᱯᱟᱹᱴᱷᱩᱣᱟᱹ ᱠᱚ ᱥᱟᱶᱦᱟᱣ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱷᱟᱨᱚᱛᱤᱭᱚ ᱩᱰᱟᱹᱱ ᱯᱷᱟᱹᱫ ᱠᱚ ᱚᱯᱟᱨᱮᱥᱚᱱ ᱜᱚᱝᱜᱟ ᱥᱟᱶ ᱢᱤᱫ ᱡᱚᱢᱚᱠ ᱛᱮ ᱥᱟᱶᱦᱟ ᱠᱟᱹᱢᱤ ᱨᱮ ᱥᱟᱹᱢᱤᱞᱚᱜ ᱮ ᱢᱮᱱ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱨᱟᱥᱴᱨᱚᱯᱚᱛᱤ ᱵᱷᱚᱵᱚᱱ ᱨᱮ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱥᱟᱶᱛᱮ ᱧᱟᱯᱟᱢ ᱟᱠᱟᱱᱟ᱾ ᱢᱟᱱᱚᱛᱟᱱ ᱢᱳᱫᱤ ᱫᱚ ᱨᱟᱥᱴᱨᱚᱯᱚᱛᱤ ᱤᱭᱩᱠᱨᱮᱱ ᱨᱮᱭᱟᱜ ᱯᱚᱨᱤᱥᱛᱷᱤᱛᱤ ᱥᱟᱞᱟᱜ ᱛᱮ ᱟᱭᱢᱟ ᱵᱤᱥᱚᱭ ᱵᱟᱵᱚᱛ ᱨᱮ ᱵᱟᱰᱟᱭ ᱦᱚᱪᱚ ᱟᱠᱟᱫᱮᱭᱟ ᱢᱮᱱᱛᱮ ᱵᱟᱰᱟᱭ ᱟᱠᱟᱱᱟ᱾ ᱢᱟᱨᱟᱝ ᱢᱚᱱᱛᱨᱤ ᱫᱚ ᱦᱚᱞᱟᱱᱚᱜ ᱮᱴᱟᱜ ᱢᱤᱫᱴᱮᱱ ᱪᱮᱛᱟᱱ ᱫᱷᱟᱯ ᱫᱩᱯᱲᱩᱵ ᱨᱮ ᱤᱭᱩᱠᱨᱮᱱ ᱨᱮᱭᱟᱜ ᱯᱚᱨᱤᱥᱛᱷᱤᱛᱤ ᱵᱟᱵᱚᱛ ᱨᱮ ᱛᱟᱱᱟᱪ ᱛᱚᱞᱟᱥ ᱟᱠᱟᱫᱟ᱾ ᱤᱭᱩᱠᱨᱮᱱ ᱫᱤᱥᱚᱢ ᱠᱷᱚᱱ ᱵᱷᱟᱨᱚᱛᱤᱭᱚ ᱠᱚ ᱫᱤᱥᱚᱢ ᱛᱮ ᱨᱩᱣᱟᱹᱲ ᱟᱹᱜᱩ ᱠᱚ ᱵᱟᱵᱚᱛ ᱨᱮ ᱚᱯᱟᱨᱮᱥᱚᱱ ᱜᱚᱝᱜᱟ ᱠᱟᱹᱢᱤᱦᱚᱨᱟ ᱨᱮᱭᱟᱜ ᱞᱟᱦᱟᱱᱛᱤ ᱵᱟᱵᱚᱛ ᱨᱮ ᱛᱟᱱᱟᱪ ᱛᱚᱞᱟᱥ ᱟᱠᱟᱫᱟ᱾ ᱤᱭᱩᱨᱳᱯᱤᱭᱚ ᱤᱭᱩᱱᱤᱭᱚᱱ ᱨᱮ ᱥᱮᱞᱮᱫᱚᱜ ᱵᱟᱵᱚᱛ ᱨᱮ ᱢᱤᱫᱴᱮᱱ ᱥᱚᱨᱠᱟᱨᱤ ᱫᱟᱨᱠᱷᱟᱥ ᱥᱟᱠᱟᱢ ᱨᱮᱠᱚ ᱥᱩᱦᱤ ᱟᱠᱟᱫᱟ ᱢᱮᱱᱛᱮ ᱤᱭᱩᱠᱨᱮᱱ ᱨᱮᱱ ᱨᱟᱥᱴᱨᱚᱯᱚᱛᱤ ᱢᱟᱱᱚᱛᱟᱱ ᱵᱷᱚᱞᱚᱫᱤᱢᱤᱨ ᱡᱮᱞᱮᱱᱥᱠᱤ ᱢᱮᱱ ᱟᱠᱟᱫᱟ᱾ ᱩᱱᱤ ᱫᱚ ᱥᱚᱦᱮᱫ ᱦᱩᱫᱟᱹ ᱧᱟᱢ ᱵᱟᱵᱚᱛ ᱨᱮ ᱧᱩᱢᱟᱱᱟᱜ ᱠᱟᱹᱢᱤᱦᱚᱨᱟ ᱩᱥᱟᱹᱨᱟ ᱯᱩᱨᱟᱹᱣ ᱨᱮᱭᱟᱜ ᱮ ᱱᱮᱦᱚᱨ ᱟᱠᱟᱱᱟ᱾ ᱨᱟᱥᱤᱭᱟ ᱨᱮᱱ ᱯᱷᱟᱹᱫ ᱠᱚᱴᱷᱮᱱ ᱠᱷᱚᱱ ᱵᱟᱧᱪᱟᱜ ᱞᱟᱹᱜᱤᱫ ᱱᱚᱣᱟ ᱵᱮᱵᱚᱥᱛᱷᱟ ᱜᱮ ᱵᱟᱧᱪᱟᱣ ᱠᱚᱣᱟ᱾ ᱤᱭᱩᱠᱨᱮᱱ ᱟᱱᱟᱴ ᱵᱟᱵᱚᱛ ᱨᱮ ᱫᱮᱥ ᱢᱟᱦᱟᱞ ᱨᱮᱭᱟᱜ ᱥᱟᱡᱷᱟ ᱯᱚᱨᱤᱥᱚᱫ ᱫᱚ ᱦᱚᱞᱟᱱᱚᱜ ᱢᱤᱫᱴᱮᱱ ᱡᱟᱹᱨᱩᱨᱤ ᱫᱩᱯᱲᱩᱵ ᱮ ᱦᱚᱦᱚ ᱞᱮᱫ ᱛᱟᱦᱮᱱᱟ᱾ ᱞᱚᱜᱚᱱ ᱦᱟᱹᱛᱭᱟᱹᱨ ᱥᱤᱫᱩᱵ ᱟᱨ ᱫᱷᱤᱨᱟᱹᱡᱽ ᱵᱟᱹᱡᱟᱹᱭ ᱫᱚᱦᱚᱭ ᱨᱮᱭᱟᱜ ᱠᱟᱛᱷᱟ ᱞᱟᱹᱭ ᱟᱠᱟᱱᱟ᱾ ᱫᱮᱥ ᱢᱟᱦᱟᱞ ᱨᱮᱱ ᱢᱟᱦᱟᱥᱚᱪᱤᱵᱽ ᱢᱟᱱᱚᱛᱟᱱ ᱟᱱᱛᱳᱱᱤᱭᱳ ᱜᱩᱛᱮᱨᱮᱥ ᱮ ᱢᱮᱱ ᱟᱠᱟᱫᱟ ᱡᱮ ᱱᱤᱨᱟᱹᱭ ᱵᱟᱹᱡᱟᱹᱭ ᱛᱟᱞᱟ ᱛᱮᱜᱮ ᱱᱚᱣᱟ ᱫᱚ ᱥᱚᱞᱦᱮ ᱜᱟᱱᱚᱜᱼᱟ᱾ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮ ᱛᱩᱨᱩᱭᱟᱜ ᱫᱷᱟᱯ ᱵᱷᱳᱴ ᱨᱮ ᱞᱟᱹᱜᱤᱫ ᱯᱨᱚᱪᱟᱨ ᱡᱟᱨᱯᱟ ᱫᱚ ᱛᱮᱦᱮᱧ ᱛᱟᱨᱟᱥᱤᱧ ᱢᱩᱪᱟᱹᱫ ᱟᱠᱟᱱᱟ᱾ ᱱᱚᱣᱟ ᱫᱷᱟᱯ ᱨᱮᱫᱚ 10 ᱜᱚᱴᱮᱱ ᱡᱤᱞᱟᱹ ᱨᱮᱭᱟᱜ 57 ᱜᱚᱴᱮᱱ ᱥᱤᱴ ᱨᱮ ᱞᱚᱠᱠᱷᱤᱵᱟᱨ 3 ᱢᱟᱨᱪ ᱵᱷᱳᱴ ᱟᱛᱟᱝᱚᱜᱼᱟ᱾ ᱢᱚᱱᱤᱯᱩᱨ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱚᱥᱟᱨ ᱫᱷᱟᱯ ᱨᱮᱭᱟᱜ ᱵᱷᱳᱴ ᱯᱨᱚᱪᱟᱨ ᱫᱚ ᱡᱚᱢᱠᱟᱣ ᱟᱠᱟᱱᱟ᱾ ᱱᱚᱣᱟ ᱫᱷᱟᱯ ᱨᱮ 22 ᱜᱚᱴᱮᱱ ᱥᱤᱴ ᱨᱮ ᱵᱷᱳᱴ ᱟᱛᱟᱝᱚᱜᱼᱟ᱾ ᱯᱚᱱᱚᱛ ᱨᱮᱭᱟᱜ 107 ᱜᱚᱴᱮᱱ ᱯᱩᱨᱚᱥᱚᱵᱷᱟ ᱨᱮᱭᱟᱜ ᱵᱷᱳᱴ ᱞᱮᱠᱷᱟ ᱫᱚ ᱜᱟᱯᱟ ᱦᱩᱭᱩᱜᱼᱟ᱾ ᱱᱚᱣᱟ ᱵᱷᱳᱴ ᱞᱮᱠᱷᱟ ᱠᱟᱹᱢᱤ ᱫᱚ ᱥᱮᱛᱟᱜ 8 ᱵᱟᱡᱮ ᱠᱷᱚᱱ ᱮᱦᱚᱵᱚᱜᱼᱟ᱾ ᱵᱟᱪᱷᱚᱱ ᱠᱚᱢᱤᱥᱚᱱ ᱚᱱᱚᱞ ᱨᱮ ᱵᱟᱰᱟᱭ ᱧᱟᱢ ᱟᱠᱟᱱᱟ ᱡᱮ ᱵᱷᱳᱴ ᱞᱮᱠᱷᱟ ᱠᱟᱸᱫᱷᱟ ᱨᱮ ᱮᱠᱮᱱ ᱨᱤᱴᱟᱨᱱᱤᱝ ᱚᱯᱷᱤᱥᱟᱨ ᱴᱷᱮᱱ ᱜᱮ ᱢᱳᱵᱟᱭᱤᱞ ᱯᱷᱳᱱ ᱫᱚ ᱛᱟᱦᱮᱱᱟ᱾ ᱚᱱᱟ ᱠᱟᱸᱫᱷᱟ ᱨᱮ ᱞᱮᱠᱷᱟ ᱠᱟᱹᱢᱤᱭᱟᱹ ᱠᱚ ᱪᱷᱟᱰᱟ ᱦᱚᱸ ᱨᱟᱹᱥᱤᱭᱟᱹ ᱨᱮᱱ ᱮᱡᱮᱱᱴ ᱠᱚᱦᱚᱸ ᱠᱚ ᱛᱟᱦᱮᱱᱟ᱾ ᱛᱚᱵᱮ ᱨᱟᱹᱥᱤᱭᱟᱹ ᱥᱟᱶᱛᱮ ᱟᱨ ᱢᱤᱫ ᱦᱚᱲ ᱥᱟᱶᱛᱮᱱᱤᱡ ᱮ ᱚᱸᱰᱮ ᱫᱚᱭ ᱛᱟᱦᱮᱸ ᱫᱟᱲᱮᱭᱟᱜᱼᱟ᱾ ᱢᱮᱱ ᱛᱚᱨᱟ ᱜᱟᱱᱚᱜᱼᱟ, 108 ᱜᱚᱴᱮᱱ ᱯᱩᱨᱚᱥᱚᱵᱷᱟ ᱢᱩᱫᱽᱨᱮ ᱫᱤᱱᱦᱟᱴᱟ ᱱᱟᱜᱟᱨ ᱢᱟᱱᱰᱮᱨ ᱨᱮᱭᱟᱜ 16 ᱜᱚᱴᱮᱱ ᱥᱤᱴ ᱜᱮ ᱛᱨᱤᱱᱚᱢᱩᱞ ᱠᱚᱝᱜᱨᱮᱥ ᱠᱚ ᱫᱚᱠᱷᱚᱞ ᱟᱠᱟᱫ ᱨᱮ ᱚᱸᱰᱮ ᱫᱚ ᱵᱷᱳᱴ ᱵᱟᱝ ᱦᱩᱭ ᱟᱠᱟᱱᱟ᱾ ᱯᱷᱩᱴᱵᱚᱞ ᱠᱷᱚᱱ ᱨᱟᱹᱥᱤᱭᱟᱹ ᱫᱚᱠᱚ ᱵᱟᱦᱟᱨ ᱟᱠᱟᱫᱮᱭᱟ᱾ ᱨᱟᱹᱥᱤᱭᱟᱹ ᱦᱚᱛᱮᱛᱮ ᱤᱭᱩᱠᱨᱮᱱ ᱡᱟᱨᱯᱟ ᱠᱷᱟᱹᱛᱤᱨ ᱯᱷᱤᱯᱷᱟ ᱟᱨ ᱩᱭᱮᱯᱷᱟ ᱫᱚ ᱱᱚᱣᱟ ᱠᱤᱱ ᱜᱚᱴᱟᱣ ᱟᱠᱟᱫᱟ᱾ ᱱᱚᱣᱟ ᱠᱷᱟᱹᱛᱤᱨ ᱱᱮᱥᱟᱜ ᱠᱟᱛᱟᱨ ᱵᱤᱥᱥᱚᱠᱟᱯ ᱨᱮ ᱨᱟᱹᱥᱤᱭᱟᱹ ᱫᱚ ᱵᱟᱭ ᱜᱟᱛᱮ ᱫᱟᱲᱮᱭᱟᱜᱼᱟ᱾ ᱤᱭᱩᱨᱳᱯᱤᱭᱟᱱ ᱯᱷᱩᱴᱵᱚᱞ ᱨᱮᱦᱚᱸ ᱨᱟᱹᱥᱤᱭᱟ ᱨᱮᱭᱟᱜ ᱠᱞᱟᱵᱽ ᱫᱚ ᱵᱟᱭ ᱥᱮᱞᱮᱫ ᱫᱟᱲᱮᱭᱟᱜᱼᱟ᱾ ᱦᱚᱞᱟᱱᱚᱜ ᱯᱷᱤᱯᱷᱟ ᱟᱨ ᱩᱭᱮᱯᱷᱟ ᱢᱤᱫᱴᱮᱱ ᱡᱩᱢᱤᱫ ᱵᱟᱨᱛᱮ ᱨᱮ ᱱᱚᱣᱟ ᱨᱟᱭ ᱠᱤᱱ ᱜᱚᱴᱟᱣ ᱟᱠᱟᱫᱟ᱾ ᱜᱚᱴᱟ ᱫᱤᱥᱚᱢ ᱨᱮ ᱛᱮᱦᱮᱧ ᱫᱚ ᱢᱟᱦᱟ ᱥᱤᱵᱨᱟᱛᱨᱤ ᱠᱚ ᱢᱟᱱᱟᱣᱮᱫ ᱠᱟᱱᱟ᱾ ᱠᱳᱞᱠᱟᱛᱟ ᱥᱟᱞᱟᱜ ᱫᱤᱥᱚᱢ ᱨᱮᱭᱟᱜ ᱡᱩᱫᱟᱹ ᱡᱩᱫᱟᱹ ᱦᱤᱸᱥ ᱨᱮ ᱢᱮᱱᱟᱜ ᱥᱤᱵ ᱢᱚᱱᱫᱤᱨ ᱠᱚᱫᱚ ᱟᱹᱰᱤ ᱢᱚᱸᱡᱽ ᱠᱚ ᱥᱟᱡᱟᱣ ᱟᱠᱟᱫᱟ᱾ ᱛᱮᱦᱮᱧ ᱥᱮᱛᱟᱜ ᱠᱷᱚᱱ ᱜᱮ ᱵᱷᱚᱠᱛᱚ ᱠᱚᱫᱚ ᱥᱤᱵ ᱯᱩᱡᱟᱹ ᱯᱟᱥᱟ ᱨᱮ ᱢᱮᱱᱟᱜ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱞᱤᱞᱢᱩᱱᱤ ᱴᱩᱰᱩ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱤᱞᱢᱩᱱᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱵᱟᱵᱚᱛ ᱛᱷᱩᱛᱤ᱾ ᱛᱷᱩᱛᱤᱭᱮᱫᱟᱭ ᱰᱚᱠᱴᱚᱨ ᱥᱤᱞᱟ ᱮᱞᱤᱡᱟᱵᱮᱛᱷ ᱵᱮᱥᱨᱟ᱾ ᱟᱵᱚ ᱵᱷᱟᱨᱚᱛ ᱫᱤᱥᱚᱢ ᱨᱮ ᱥᱚᱨᱠᱟᱨ ᱥᱮᱡ ᱠᱷᱚᱱ ᱵᱷᱟᱨᱚᱛ ᱫᱤᱥᱚᱢ ᱨᱮᱱ ᱛᱟᱦᱮᱱ ᱠᱚ ᱢᱟᱱᱣᱟ ᱠᱚᱣᱟᱜ ᱵᱷᱟᱹᱞᱟᱹᱭ ᱞᱟᱹᱜᱤᱫ ᱟᱭᱢᱟ ᱜᱮ ᱯᱟᱱᱛᱷᱟ ᱢᱮᱱᱟᱜᱼᱟ᱾ ᱱᱚᱣᱟ ᱢᱟᱨᱟᱝ ᱢᱚᱱᱛᱨᱤ ᱚᱲᱟᱜ ᱯᱟᱱᱛᱷᱟ ᱦᱚᱸ ᱚᱱᱟ ᱠᱚ ᱢᱩᱫᱽᱨᱮ ᱢᱤᱫᱴᱮᱱ ᱟᱹᱰᱤ ᱢᱟᱨᱟᱝ ᱯᱟᱱᱛᱷᱟ ᱠᱟᱱᱟ᱾ 2020 ᱵᱚᱪᱷᱚᱨ ᱨᱮᱭᱟᱜ ᱚᱞ ᱞᱮᱠᱷᱟ ᱞᱮᱠᱟᱛᱮ 137 ᱠᱟᱨᱳᱲ ᱢᱟᱱᱣᱟ ᱱᱚᱣᱟ ᱵᱷᱟᱨᱚᱛ ᱫᱤᱥᱚᱢ ᱨᱮ ᱵᱚᱥᱚᱠᱚᱛ ᱢᱮᱱᱟᱜ ᱵᱚᱱᱟ᱾ ᱡᱚᱛᱚ ᱢᱟᱱᱣᱟ ᱦᱚᱯᱚᱱ ᱠᱚᱜᱮ ᱡᱤᱣᱮᱫ ᱛᱟᱦᱮᱱ ᱞᱟᱹᱜᱤᱫ ᱯᱮᱭᱟ ᱡᱤᱱᱤᱥ ᱫᱚ ᱡᱟᱹᱨᱩᱲ ᱟᱵᱚᱱ ᱜᱮᱭᱟ᱾ ᱞᱟᱡ ᱯᱮᱨᱮᱡ ᱞᱟᱹᱜᱤᱫ ᱡᱚᱢᱟᱜ, ᱦᱚᱲᱢᱚ ᱦᱟᱹᱴᱤᱧ ᱮᱥᱮᱫ ᱞᱟᱹᱜᱤᱫ ᱠᱤᱪᱨᱤᱡ, ᱟᱨ ᱞᱚᱞᱚ ᱥᱤᱛᱩᱝ ᱫᱟᱜ ᱨᱮᱭᱟᱲ ᱠᱷᱚᱱ ᱵᱟᱧᱪᱟᱣ ᱞᱟᱹᱜᱤᱫ ᱢᱤᱫᱴᱮᱱ ᱚᱲᱟᱜ ᱫᱚ ᱡᱚᱛᱚ ᱦᱚᱲ ᱜᱮ ᱡᱟᱹᱨᱩᱲ ᱟᱵᱚᱱᱟ᱾ ᱟᱵᱚ ᱡᱚᱛᱚ ᱢᱟᱱᱣᱟ ᱠᱚᱜᱮ ᱪᱮᱬᱮ ᱪᱩᱯᱨᱩᱫ ᱞᱮᱠᱟ ᱥᱮᱛᱟᱜ ᱞᱮᱱᱠᱷᱟᱱ ᱜᱮ ᱟᱹᱥᱩᱞᱚᱜ ᱞᱟᱹᱜᱤᱫ ᱚᱲᱟᱜ ᱠᱷᱚᱱ ᱵᱟᱦᱨᱮ ᱵᱚᱱ ᱩᱰᱩᱠᱚᱜ ᱠᱟᱱᱟ ᱟᱨ ᱟᱹᱭᱩᱵ ᱞᱮᱱᱠᱷᱟᱱ ᱜᱮ ᱯᱟᱹᱦᱤᱞ ᱨᱮ ᱟᱵᱚ ᱫᱚ ᱚᱲᱟᱜ ᱛᱮᱜᱮ ᱵᱚᱱ ᱨᱩᱣᱟᱹᱲ ᱠᱟᱱᱟ ᱟᱨ ᱠᱷᱟᱹᱛᱤᱨ ᱛᱮᱵᱚᱱ ᱡᱤᱨᱟᱹᱜ ᱠᱟᱱᱟ᱾ ᱵᱷᱟᱨᱚᱛ ᱥᱚᱨᱠᱟᱨ ᱫᱚ ᱱᱚᱣᱟ ᱫᱤᱥᱚᱢ ᱨᱮᱱ ᱱᱟᱜᱚᱨᱤᱠ ᱠᱚᱣᱟᱜ ᱵᱷᱟᱹᱞᱟᱹᱭ ᱞᱟᱹᱜᱤᱫ ᱥᱚᱨᱠᱟᱨ ᱥᱮᱡ ᱠᱷᱚᱱ ᱟᱭᱢᱟ ᱜᱮ ᱯᱟᱱᱛᱷᱟᱭ ᱵᱮᱱᱟᱣ ᱟᱠᱟᱫᱟ, ᱡᱮᱞᱮᱠᱟ ᱩᱡᱽᱡᱚᱞᱟ ᱭᱳᱡᱚᱱᱟ, ᱡᱚᱱ ᱫᱷᱚᱱ ᱭᱳᱡᱚᱱᱟ, ᱥᱚᱣᱵᱷᱟᱜᱽᱭᱚ ᱭᱳᱡᱚᱱᱟ, ᱮᱢᱟᱱ ᱛᱮᱭᱟᱜ ᱠᱚ᱾ ᱵᱷᱟᱨᱚᱛ ᱥᱚᱨᱠᱟᱨ ᱫᱚ ᱟᱵᱚ ᱵᱷᱟᱨᱚᱛᱤᱭᱟᱹ ᱠᱚ ᱟᱛᱢᱚᱱᱤᱨᱵᱷᱚᱨ ᱵᱮᱱᱟᱣ ᱵᱚᱱ ᱞᱟᱹᱜᱤᱫ ᱟᱹᱰᱤ ᱜᱮ ᱡᱟᱹᱥᱛᱤᱭᱮ ᱠᱩᱨᱩᱢᱩᱴᱩᱭᱮᱫᱟ᱾ ᱟᱵᱚᱣᱟᱜ ᱫᱤᱥᱚᱢ ᱥᱟᱹᱫᱷᱤᱱ ᱠᱟᱛᱮ 75 ᱵᱚᱪᱷᱚᱨ ᱦᱩᱭᱩᱜ ᱠᱟᱱᱟ᱾ ᱥᱚᱨᱠᱟᱨ ᱫᱚ ᱡᱚᱛᱚ ᱥᱮᱫ ᱞᱮᱠᱟᱛᱮ ᱟᱵᱚ ᱥᱩᱠ ᱟᱨ ᱥᱩᱞᱩᱠ ᱛᱮ ᱵᱟᱧᱪᱟᱣ ᱡᱮᱢᱚᱱ ᱵᱚᱱ ᱛᱟᱦᱮᱱ, ᱚᱱᱟ ᱨᱮᱭᱟᱜ ᱮ ᱠᱩᱨᱩᱢᱩᱴᱩᱭᱮᱫᱟ᱾ ᱟᱵᱚ ᱡᱚᱛᱚ ᱠᱚᱵᱚᱱ ᱵᱟᱰᱟᱭ ᱜᱮᱭᱟ ᱡᱮ ᱟᱵᱚᱣᱟᱜ ᱫᱤᱥᱚᱢ ᱫᱚ ᱰᱮᱵᱷᱞᱚᱯᱤᱝ ᱠᱟᱱᱴᱨᱤ ᱥᱮ ᱨᱮᱸᱜᱮᱡ ᱫᱤᱥᱚᱢ ᱠᱟᱱᱟ᱾ ᱛᱤᱦᱤᱧ ᱜᱟᱯᱟ ᱵᱚᱱ ᱧᱮᱞᱮᱫ ᱜᱮᱭᱟ, ᱜᱚᱴᱟ ᱫᱷᱟᱹᱨᱛᱤ ᱜᱮ ᱜᱩᱞᱢᱟᱞᱟᱣ ᱪᱟᱵᱟᱣ ᱟᱠᱟᱱᱟ᱾ ᱫᱤᱥᱚᱢ ᱫᱤᱥᱚᱢ ᱛᱟᱞᱟᱨᱮ ᱞᱟᱹᱲᱦᱟᱹᱭ ᱪᱟᱞᱟᱜ ᱠᱟᱱᱟ᱾ ᱟᱵᱚ ᱦᱚᱸ ᱟᱵᱚᱣᱟᱜ ᱫᱤᱥᱚᱢ, ᱟᱵᱚᱨᱮᱱ ᱢᱟᱨᱮ ᱦᱟᱯᱲᱟᱢ ᱠᱚ ᱟᱹᱰᱤ ᱞᱟᱹᱲᱦᱟᱹᱭ ᱠᱟᱛᱮ ᱠᱚ ᱥᱟᱹᱫᱷᱤᱱ ᱟᱠᱟᱫ ᱛᱟᱵᱚᱱᱟ ᱮᱴᱟᱜ ᱫᱤᱥᱚᱢ ᱠᱷᱚᱱ᱾ ᱫᱤᱥᱚᱢ ᱥᱟᱹᱫᱷᱤᱱ ᱛᱟᱭᱚᱢ ᱜᱮ ᱟᱭᱢᱟ ᱦᱚᱲ ᱟᱯᱱᱟᱨ ᱚᱲᱟᱜ ᱵᱟᱝ ᱛᱟᱦᱮᱸ ᱠᱟᱱ ᱛᱟᱠᱚᱣᱟ᱾ ᱩᱱᱠᱩ ᱫᱚ ᱠᱮᱢᱯ ᱠᱚᱨᱮ ᱨᱤᱯᱷᱤᱭᱩᱡᱤ ᱞᱮᱠᱟ ᱠᱚ ᱛᱟᱦᱮᱱ ᱠᱟᱱ ᱛᱟᱦᱮᱱᱟ᱾ ᱚᱱᱟ ᱤᱭᱟᱹᱛᱮ ᱵᱷᱟᱨᱚᱛ ᱥᱚᱨᱠᱟᱨ ᱫᱚ ᱫᱤᱥᱚᱢ ᱥᱟᱹᱫᱷᱤᱱ ᱛᱟᱭᱚᱢ ᱜᱮ ᱟᱡ ᱨᱮᱱ ᱯᱨᱚᱡᱟ ᱠᱚ ᱚᱲᱟᱜ ᱮᱢᱟᱣᱟᱠᱚ ᱨᱮᱭᱟᱜ ᱮ ᱯᱟᱱᱛᱷᱟ ᱠᱮᱫᱟ᱾ ᱥᱚᱨᱠᱟᱨ ᱫᱚ ᱫᱤᱥᱚᱢ ᱥᱟᱹᱫᱷᱤᱱ ᱛᱟᱭᱚᱢ 1960 ᱥᱟᱞ ᱫᱷᱟᱹᱵᱤᱡ ᱛᱮ 5 ᱞᱚᱠᱠᱷᱚ ᱜᱷᱟᱨᱚᱸᱡᱽ ᱨᱮᱱ ᱚᱲᱟᱜ ᱮ ᱵᱮᱱᱟᱣᱟᱫ ᱠᱚᱣᱟ᱾ ᱤᱱᱟᱹ ᱠᱟᱛᱮ 1985 ᱵᱚᱪᱷᱚᱨ ᱨᱮ ᱥᱚᱨᱠᱟᱨ ᱥᱮᱡ ᱠᱷᱚᱱ ᱜᱮ ᱨᱮᱸᱜᱮᱡ ᱚᱨᱮᱡ ᱠᱚ ᱞᱟᱹᱜᱤᱫ ᱚᱲᱟᱜ ᱵᱮᱱᱟᱣ ᱨᱮᱭᱟᱜ ᱯᱟᱱᱛᱷᱟ ᱫᱚ ᱠᱚ ᱧᱩᱛᱩᱢ ᱟᱫᱟ ᱤᱱᱫᱤᱨᱟ ᱟᱣᱟᱥ ᱭᱳᱡᱚᱱᱟ ᱥᱮ ᱤᱱᱫᱤᱨᱟ ᱚᱲᱟᱜ ᱯᱟᱱᱛᱷᱟ᱾ ᱱᱚᱣᱟ ᱤᱱᱫᱤᱨᱟ ᱚᱲᱟᱜ ᱯᱟᱱᱛᱷᱟ ᱫᱚ ᱟᱛᱳ ᱚᱲᱟᱜ ᱨᱮᱱ ᱢᱮᱱᱟᱜ ᱵᱚᱱ ᱟᱹᱫᱤᱵᱟᱹᱥᱤ, ᱦᱟᱨᱤᱡᱟᱱ ᱟᱨ ᱢᱟᱭᱱᱚᱨᱤᱴᱤ ᱠᱚ ᱞᱟᱹᱜᱤᱫ ᱛᱟᱦᱮᱸ ᱠᱟᱱᱟ᱾ ᱟᱵᱚ ᱟᱹᱫᱤᱵᱟᱹᱥᱤ ᱦᱚᱲ, ᱦᱟᱨᱤᱡᱟᱱ ᱠᱚᱢᱟ ᱦᱟᱥᱟ ᱚᱲᱟᱜ ᱨᱮ ᱥᱮ ᱴᱷᱟᱴᱨᱟ ᱚᱲᱟᱜ, ᱮᱥᱮᱫ ᱚᱲᱟᱜ ᱨᱮ ᱱᱮᱛᱟᱨ ᱦᱚᱸ ᱢᱮᱱᱟᱜ ᱵᱚᱱᱟ᱾ ᱱᱚᱣᱟ ᱤᱱᱫᱤᱨᱟ ᱟᱣᱟᱥ ᱭᱳᱡᱚᱱᱟ ᱜᱮ ᱛᱷᱚᱲᱟ ᱟᱨᱦᱚᱸ ᱵᱟᱲᱦᱟᱣ ᱠᱟᱛᱮ ᱠᱚ BPL population ᱞᱟᱹᱜᱤᱫ ᱥᱠᱤᱢ ᱠᱚ ᱩᱰᱩᱠ ᱠᱮᱫᱟ᱾ ᱥᱚᱨᱠᱟᱨᱟᱜ ᱱᱚᱣᱟ ᱯᱟᱱᱛᱷᱟ ᱛᱟᱦᱮᱱ ᱛᱩᱞᱩᱡ ᱦᱚᱸ ᱟᱵᱚ ᱫᱤᱥᱚᱢ ᱨᱮᱱ ᱦᱚᱲ ᱠᱚ ᱫᱟᱜ ᱡᱟᱹᱯᱩᱫ ᱦᱟᱥᱟ ᱚᱲᱟᱜ ᱨᱮᱠᱚ ᱛᱮᱱ ᱜᱩᱡᱩᱜ ᱠᱟᱱ ᱛᱟᱦᱮᱸ ᱠᱟᱱᱟ ᱟᱨ ᱨᱮᱭᱟᱲ ᱨᱟᱵᱟᱝ ᱫᱤᱱ ᱨᱮᱦᱚᱸ ᱟᱭᱢᱟ ᱦᱚᱲ ᱠᱚ ᱵᱟᱹᱲᱤᱡᱚᱜ ᱠᱟᱱ ᱛᱟᱦᱮᱱ ᱧᱮᱞ ᱠᱟᱛᱮ ᱱᱚᱣᱟ ᱯᱟᱱᱛᱷᱟ ᱫᱚ ᱟᱨᱦᱚᱸ 2015 ᱥᱟᱞ ᱨᱮᱭᱟᱜ ᱡᱩᱱ ᱢᱟᱹᱦᱱᱟᱹ ᱠᱷᱚᱱ ᱟᱵᱚ ᱫᱤᱥᱚᱢ ᱨᱮᱱ ᱢᱟᱨᱟᱝ ᱢᱚᱱᱛᱨᱤ ᱫᱚ ᱯᱩᱨᱟᱹ ᱡᱳᱨ ᱛᱮᱭ ᱮᱦᱚᱵ ᱠᱮᱫᱟ᱾ ᱟᱨ ᱱᱚᱣᱟ ᱨᱮᱭᱟᱜ ᱧᱩᱛᱩᱢ ᱫᱚ ᱦᱩᱭ ᱮᱱᱟ ᱯᱨᱚᱫᱷᱟᱱ ᱢᱚᱱᱛᱨᱤ ᱟᱣᱟᱥ ᱭᱳᱡᱚᱱᱟ ᱥᱮ ᱢᱟᱨᱟᱝ ᱢᱚᱱᱛᱨᱤ ᱚᱲᱟᱜ ᱯᱟᱱᱛᱷᱟ᱾ 2016 ᱥᱟᱞ ᱨᱮ ᱤᱱᱫᱤᱨᱟ ᱟᱣᱟᱥ ᱭᱳᱡᱚᱱᱟ ᱫᱚ ᱯᱨᱚᱫᱷᱟᱱ ᱢᱚᱱᱛᱨᱤ ᱟᱣᱟᱥ ᱭᱳᱡᱚᱱᱟ ᱜᱨᱟᱢᱤᱱ ᱥᱠᱤᱢ ᱨᱮᱠᱚ ᱢᱤᱫ ᱠᱮᱫᱟ᱾ 2016 ᱥᱟᱞ ᱨᱮᱜᱮ ᱵᱷᱟᱨᱚᱛ ᱥᱚᱨᱠᱟᱨ ᱫᱚ ᱱᱚᱣᱟ ᱢᱟᱨᱟᱝ ᱢᱚᱱᱛᱨᱤ ᱚᱲᱟᱜ ᱯᱟᱱᱛᱷᱟ ᱫᱚ ᱟᱨᱦᱚᱸ ᱵᱟᱨ ᱴᱷᱮᱱᱮ ᱦᱟᱹᱴᱤᱧ ᱠᱮᱫᱟ᱾ ᱢᱤᱫᱴᱮᱡ ᱫᱚ ᱢᱟᱨᱟᱝ ᱢᱚᱱᱛᱨᱤ ᱚᱲᱟᱜ ᱯᱟᱱᱛᱷᱟ ᱜᱨᱟᱢᱤᱱ ᱟᱨ ᱫᱚᱥᱟᱨᱟᱜ ᱫᱚ ᱢᱟᱨᱟᱝ ᱢᱚᱱᱛᱨᱤ ᱚᱲᱟᱜ ᱯᱟᱱᱛᱷᱟ ᱥᱟᱦᱨᱤ ᱠᱚ ᱵᱮᱱᱟᱣ ᱠᱮᱫᱟ᱾ ᱱᱚᱣᱟ ᱯᱟᱱᱛᱷᱟ ᱫᱚ Ministry of Housing and Urban Affairs ᱦᱚᱛᱮᱛᱮ ᱠᱚ ᱵᱷᱟᱨᱚᱛ ᱥᱚᱨᱠᱟᱨ ᱠᱷᱟᱴᱚ ᱛᱮ ᱚᱠᱟ ᱫᱚ ᱢᱟᱦᱩᱣᱟ ᱠᱚ ᱢᱮᱛᱟᱣᱟᱜ ᱠᱟᱱᱮ ᱵᱮᱱᱟᱣ ᱠᱮᱫᱟ᱾ ᱵᱷᱟᱨᱚᱛ ᱥᱚᱨᱠᱟᱨᱮ ᱧᱮᱞ ᱠᱮᱫᱟ, ᱟᱛᱳ ᱚᱲᱟᱜ ᱨᱮ ᱟᱹᱰᱤ ᱨᱮᱸᱜᱮᱡ ᱦᱚᱲ ᱢᱟ ᱢᱮᱱᱟᱜ ᱠᱚᱜᱮ, ᱢᱮᱱᱠᱷᱟᱱ ᱥᱚᱦᱚᱨ ᱵᱟᱡᱟᱨ ᱨᱮᱦᱚᱸ ᱟᱭᱢᱟ ᱜᱮ ᱟᱹᱰᱤ ᱛᱮᱫ ᱨᱮᱸᱜᱮᱡ ᱦᱚᱲ ᱢᱮᱱᱟᱜ ᱠᱚᱣᱟ᱾ ᱚᱱᱟ ᱤᱭᱟᱹᱛᱮ ᱵᱷᱟᱨᱚᱛ ᱥᱚᱨᱠᱟᱨ ᱫᱚ 2016 ᱥᱟᱞ ᱨᱮᱜᱮ 6,83,704 ᱚᱲᱟᱜ ᱡᱮᱢᱚᱱ ᱥᱚᱦᱚᱨ ᱵᱟᱡᱟᱨ ᱨᱮ ᱢᱮᱱᱟᱜ ᱠᱚ ᱠᱚᱢ ᱨᱳᱡᱽᱜᱟᱨ ᱦᱚᱲ ᱠᱚ ᱞᱟᱹᱜᱤᱫ ᱵᱮᱱᱟᱣ ᱞᱟᱹᱜᱤᱫ 43,922 ᱠᱟᱨᱳᱲ ᱟᱨ 10,050 ᱠᱟᱨᱳᱲ ᱴᱟᱠᱟ ᱠᱷᱚᱨᱚᱪ ᱞᱟᱹᱜᱤᱫ ᱮ ᱢᱟᱱᱟᱣ ᱠᱮᱫᱟ᱾ ᱥᱚᱨᱠᱟᱨᱟᱜ ᱯᱟᱱᱛᱷᱟ ᱫᱚ ᱱᱚᱣᱟ ᱜᱮ ᱡᱮ ᱥᱚᱦᱚᱨ ᱵᱟᱡᱟᱨ ᱨᱮᱦᱚᱸ 500 ᱜᱚᱴᱮᱡ ᱢᱚᱡᱽ ᱥᱚᱦᱚᱨ ᱫᱚ ᱟᱵᱚ ᱵᱷᱟᱨᱚᱛ ᱫᱤᱥᱚᱢ ᱨᱮ ᱦᱩᱭᱩᱜ ᱟᱨ ᱱᱚᱝᱠᱟ ᱞᱮᱠᱟᱛᱮ ᱯᱨᱚᱫᱷᱟᱱ ᱢᱚᱱᱛᱨᱤ ᱟᱣᱟᱥ ᱭᱳᱡᱚᱱᱟ ᱯᱷᱚᱨ ᱥᱟᱦᱨᱤ ᱨᱮ ᱫᱚ ᱯᱮ ᱴᱷᱮᱱᱮ ᱦᱟᱹᱴᱤᱧ ᱠᱮᱫᱟ᱾ ᱮᱯᱨᱤᱞ 2015 ᱠᱷᱚᱱ 2017 ᱥᱟᱞ ᱫᱷᱟᱹᱵᱤᱡ ᱛᱮ 100 ᱜᱚᱴᱮᱡ ᱥᱚᱦᱚᱨ ᱡᱮᱢᱚᱱ ᱵᱮᱱᱟᱜ, ᱚᱱᱟ ᱫᱚ ᱯᱨᱚᱛᱷᱚᱢ ᱯᱟᱦᱴᱟ ᱦᱩᱭᱱᱟ᱾ ᱟᱨ 2017 ᱠᱷᱚᱱ 2019 ᱥᱟᱞ ᱛᱮ 200 ᱜᱚᱴᱮᱡ ᱥᱚᱦᱚᱨ ᱫᱚ ᱫᱚᱥᱟᱨ ᱯᱟᱦᱴᱟ ᱨᱮᱭ ᱦᱟᱹᱴᱤᱧ ᱠᱮᱫᱟ᱾ ᱟᱨ 2019 ᱠᱷᱚᱱ 2022 ᱥᱟᱞ ᱫᱷᱟᱹᱵᱤᱡ ᱛᱮ ᱵᱟᱹᱠᱤ 300 ᱜᱚᱴᱮᱡ ᱥᱚᱦᱚᱨ ᱵᱮᱱᱟᱣ ᱨᱟᱠᱟᱵ ᱮ ᱜᱚᱴᱟᱣ ᱟᱠᱟᱫᱟ᱾ ᱱᱚᱣᱟ ᱜᱚᱴᱟ ᱠᱟᱛᱷᱟ ᱫᱚ 2015 ᱥᱟᱞ ᱨᱮᱭᱟᱜ 25 ᱡᱩᱱ ᱢᱟᱹᱦᱱᱟᱹ ᱨᱮᱜᱮᱭᱮ ᱜᱚᱴᱟᱣ ᱟᱠᱟᱫᱟ᱾ ᱡᱮᱢᱚᱱ ᱥᱚᱦᱚᱨ ᱵᱟᱡᱟᱨ ᱨᱮ 2 ᱠᱟᱨᱳᱲ ᱫᱚᱞᱟᱱ ᱚᱲᱟᱜ ᱥᱮ ᱯᱟᱠᱠᱟ ᱜᱷᱟᱨ ᱫᱚ 2022 ᱵᱚᱪᱷᱚᱨ ᱨᱮᱜᱮᱭᱮ ᱯᱩᱨᱟᱹᱣᱟ᱾ ᱱᱚᱣᱟ ᱢᱟᱨᱟᱝ ᱢᱚᱱᱛᱨᱤ ᱚᱲᱟᱜ ᱯᱟᱱᱛᱷᱟ ᱦᱚᱛᱮᱛᱮ ᱟᱵᱚᱨᱮᱱ ᱯᱨᱚᱫᱷᱟᱱ ᱢᱚᱱᱛᱨᱤ ᱫᱚ ᱱᱚᱣᱟ ᱢᱟᱨᱟᱝ ᱢᱚᱱᱛᱨᱤ ᱚᱲᱟᱜ ᱯᱟᱱᱛᱷᱟ ᱦᱚᱛᱮᱛᱮ ᱟᱵᱚᱣᱟᱜ ᱵᱷᱟᱨᱚᱛ ᱫᱤᱥᱚᱢ ᱟᱛᱢᱚᱱᱤᱨᱵᱷᱚᱨ ᱵᱷᱟᱨᱚᱛ ᱚᱵᱷᱤᱭᱟᱱ ᱪᱟᱞᱟᱣ ᱟᱠᱟᱫᱟ᱾ ᱚᱱᱟ ᱤᱭᱟᱹᱛᱮ 30 ᱡᱩᱱ 2021 ᱥᱟᱞ ᱨᱮ ᱟᱨᱦᱚᱸ 12 ᱞᱟᱠᱷ ᱱᱟᱣᱟ ᱚᱲᱟᱜ ᱡᱮᱢᱚᱱ ᱵᱮᱱᱟᱣ ᱨᱟᱠᱟᱵᱚᱜ ᱨᱮᱭᱟᱜ ᱠᱟᱛᱷᱟ ᱢᱮᱱ ᱞᱮᱫᱟ᱾ ᱟᱨ ᱚᱠᱟ 18 ᱞᱟᱠᱷ ᱚᱲᱟᱜ ᱠᱚ ᱵᱟᱝ ᱵᱮᱱᱟᱣ ᱥᱟᱹᱛ ᱟᱠᱟᱱᱟ, ᱚᱱᱟ ᱦᱚᱸ ᱡᱮᱢᱚᱱ ᱠᱚ ᱵᱮᱱᱟᱣ ᱯᱩᱨᱟᱹᱣ᱾ ᱥᱚᱦᱚᱨ ᱵᱟᱡᱟᱨ ᱨᱮ ᱚᱠᱚᱭ ᱠᱚᱫᱚ ᱵᱟᱥᱛᱤ ᱨᱮᱠᱚ ᱛᱟᱦᱮᱱ ᱠᱟᱱ, ᱩᱱᱠᱩ ᱞᱟᱹᱜᱤᱫ 1 ᱞᱟᱠᱷ ᱠᱷᱚᱱ 1 ᱞᱟᱠᱷ ᱛᱟᱞᱟ ᱴᱟᱠᱟ ᱫᱚ ᱥᱚᱨᱠᱟᱨ ᱮ ᱮᱢᱟᱣ ᱠᱚᱣᱟ, ᱱᱚᱝᱠᱟ ᱜᱚᱴᱟᱣ ᱠᱟᱱᱟ᱾ ᱞᱟᱦᱟ ᱥᱮᱫ ᱟᱨᱦᱚᱸ ᱵᱚᱱ ᱵᱟᱰᱟᱭᱟ, ᱱᱚᱣᱟ ᱢᱟᱨᱟᱝ ᱢᱚᱱᱛᱨᱤ ᱚᱲᱟᱜ ᱯᱟᱱᱛᱷᱟ ᱜᱨᱟᱢᱤᱱ ᱥᱮ ᱟᱛᱳ ᱚᱲᱟᱜ ᱨᱮᱱ ᱵᱚᱭᱦᱟ ᱠᱚ ᱞᱟᱹᱜᱤᱫ ᱯᱟᱱᱛᱷᱟ ᱫᱚ ᱵᱟᱨ ᱴᱷᱮᱱᱮ ᱦᱟᱹᱴᱤᱧ ᱟᱠᱟᱫᱟ᱾ ᱟᱨᱦᱚᱸ ᱵᱤᱨ ᱵᱩᱨᱩ ᱮᱞᱟᱠᱟ ᱨᱮ ᱚᱠᱚᱭ ᱟᱵᱚ ᱢᱟᱱᱣᱟ ᱢᱮᱱᱟᱜ ᱵᱚᱱ, ᱩᱱᱠᱩ ᱫᱚ 20 ᱠᱷᱚᱱ 25 ᱢᱤᱴᱟᱨ ᱥᱠᱚᱭᱮᱨ ᱯᱷᱤᱴ ᱚᱲᱟᱜ ᱵᱮᱱᱟᱣ ᱞᱟᱹᱜᱤᱫ 1,30,000 ᱴᱟᱠᱟᱭ ᱮᱢᱟᱣᱟᱠᱚᱣᱟ᱾ ᱟᱨ ᱚᱠᱚᱭ ᱥᱚᱢᱚᱛᱚᱞ ᱡᱟᱭᱜᱟ ᱨᱮᱱ ᱨᱮᱸᱜᱮᱡ ᱚᱨᱮᱡ ᱠᱚ ᱦᱚᱲ ᱢᱮᱱᱟᱜ ᱵᱚᱱ, ᱩᱱᱠᱩ ᱫᱚ 20 ᱠᱷᱚᱱ 25 ᱢᱤᱴᱟᱨ ᱥᱠᱚᱭᱮᱨ ᱯᱷᱤᱴ ᱞᱟᱹᱜᱤᱫ 1,20,000 ᱨᱮᱭᱟᱜ ᱜᱚᱲᱚᱭ ᱮᱢᱟᱣᱟᱠᱚᱣᱟ᱾ ᱟᱫᱚ ᱟᱵᱚ ᱵᱚᱱ ᱧᱮᱞᱟ ᱡᱮ ᱱᱚᱣᱟ ᱢᱟᱨᱟᱝ ᱢᱚᱱᱛᱨᱤ ᱚᱲᱟᱜ ᱯᱟᱱᱛᱷᱟ ᱨᱮ ᱥᱚᱨᱠᱟᱨ ᱫᱚ ᱛᱤᱱᱟᱹᱜ ᱚᱲᱟᱜ ᱮ ᱵᱮᱱᱟᱣ ᱯᱩᱨᱟᱹᱣ ᱠᱮᱫᱟ᱾ 2019 ᱥᱟᱞ ᱞᱮᱠᱟᱛᱮ ᱦᱟᱣᱥᱤᱝ ᱚᱯᱷ ᱢᱤᱱᱤᱥᱴᱨᱤ ᱦᱚᱛᱮᱛᱮ ᱵᱟᱰᱟᱭ ᱟᱠᱟᱱᱟ ᱵᱟᱝᱢᱟ 126 ᱠᱳᱴᱤ ᱥᱮ ᱠᱟᱨᱳᱲ ᱚᱲᱟᱜ ᱫᱚ ᱯᱟᱹᱦᱤᱞ ᱨᱮᱜᱮ ᱯᱩᱨᱟᱹᱣ ᱟᱠᱟᱱᱟ ᱟᱨ ᱦᱚᱲ ᱦᱚᱯᱚᱱ ᱠᱚ ᱠᱚ ᱛᱟᱦᱮᱱ ᱠᱟᱱᱟ᱾ ᱱᱤᱭᱟᱹ ᱫᱷᱚᱢᱟᱜ ᱵᱟᱡᱮᱴ ᱨᱮ ᱟᱵᱚᱨᱮᱱ ᱯᱷᱟᱭᱱᱮᱱᱥ ᱢᱤᱱᱤᱥᱴᱟᱨ ᱢᱮᱱ ᱟᱠᱟᱫᱟ ᱡᱮ ᱯᱩᱨᱟᱹ 8 ᱞᱟᱠᱷ ᱱᱟᱣᱟ ᱚᱲᱟᱜ ᱫᱚ ᱢᱟᱨᱟᱝ ᱢᱚᱱᱛᱨᱤ ᱚᱲᱟᱜ ᱯᱟᱱᱛᱷᱟ ᱜᱨᱟᱢᱤᱱ ᱟᱨ ᱥᱟᱦᱟᱨᱤ ᱛᱮ 2022 ᱠᱷᱚᱱ 2023 ᱥᱟᱞ ᱨᱮ ᱯᱩᱨᱟᱹᱜᱼᱟ᱾ ᱟᱨᱦᱚᱸ ᱧᱮᱞ ᱟᱠᱟᱱᱟ, ᱡᱩᱱ 2021 ᱫᱷᱟᱹᱵᱤᱡ ᱛᱮ ᱯᱨᱚᱫᱷᱟᱱ ᱢᱚᱱᱛᱨᱤ ᱟᱣᱟᱥ ᱭᱳᱡᱽᱱᱟ ᱥᱟᱦᱨᱤ ᱨᱮ 112.4 ᱞᱟᱠᱷ ᱚᱲᱟᱜ ᱫᱚ ᱥᱮᱝᱥᱚᱱ ᱟᱠᱟᱱᱟ ᱟᱨ ᱚᱱᱟ ᱨᱮ 82.5 ᱞᱟᱠᱷ ᱚᱲᱟᱜ ᱠᱚ ᱨᱮᱦᱮᱫ ᱜᱚᱫ ᱟᱠᱟᱫᱟ᱾ ᱱᱚᱣᱟ ᱯᱟᱱᱛᱷᱟ ᱨᱮ 48 ᱞᱟᱠᱷ 31 ᱦᱟᱡᱟᱨ ᱚᱲᱟᱜ ᱫᱚ ᱯᱩᱨᱟᱹᱣ ᱠᱟᱛᱮ ᱦᱚᱲ ᱠᱚ ᱛᱟᱦᱮᱱ ᱠᱟᱱᱟ᱾ ᱱᱚᱣᱟ ᱞᱟᱹᱜᱤᱫ ᱯᱨᱚᱫᱷᱟᱱ ᱢᱚᱱᱛᱨᱤ ᱟᱣᱟᱥ ᱭᱳᱡᱽᱱᱟ ᱥᱟᱦᱨᱤ ᱥᱚᱨᱠᱟᱨ ᱫᱚ 96.67 ᱠᱟᱨᱳᱲ ᱴᱟᱠᱟᱭ ᱮᱢ ᱟᱠᱟᱣᱟᱫ ᱠᱚᱣᱟ᱾ ᱟᱫᱚ ᱟᱵᱚ ᱵᱷᱟᱨᱚᱛ ᱫᱤᱥᱚᱢ ᱨᱮᱱ ᱡᱚᱛᱚ ᱢᱟᱱᱣᱟ ᱠᱚ ᱵᱚᱱ ᱵᱩᱡᱷᱟᱹᱣᱮᱫ ᱜᱮᱭᱟ ᱡᱮ ᱟᱵᱚᱨᱮᱱ ᱥᱚᱨᱠᱟᱨ ᱫᱚ ᱟᱵᱚ ᱫᱤᱥᱚᱢ ᱨᱮᱱ ᱢᱟᱱᱣᱟ ᱠᱚᱣᱟᱜ ᱵᱷᱟᱹᱞᱟᱹᱭ ᱞᱟᱹᱜᱤᱫ ᱛᱤᱱᱟᱹᱜ ᱡᱟᱹᱥᱛᱤᱭᱮ ᱫᱟᱸᱫᱚᱜ ᱠᱟᱱᱟ᱾ ᱟᱵᱚ ᱵᱷᱟᱨᱚᱛ ᱫᱤᱥᱚᱢ ᱨᱮᱱ ᱨᱮᱸᱜᱮᱡ ᱫᱤᱥᱚᱢ ᱠᱟᱱ ᱨᱮᱦᱚᱸ ᱥᱚᱨᱠᱟᱨ ᱫᱚ ᱵᱟᱭ ᱰᱷᱤᱞᱟᱹᱣᱮᱫ ᱵᱚᱱᱟ᱾ ᱵᱷᱟᱨᱚᱛ ᱫᱤᱥᱚᱢ ᱨᱮᱱ ᱨᱮᱸᱜᱮᱡ ᱢᱟᱱᱣᱟ ᱠᱚ ᱡᱮᱢᱚᱱ ᱡᱚᱛᱚ ᱠᱚᱣᱟᱜ ᱫᱚᱞᱟᱱ ᱚᱲᱟᱜ ᱦᱩᱭᱩᱜ, ᱧᱤᱫᱟᱹ ᱧᱩᱛᱟᱹ ᱵᱤᱧ ᱠᱤᱫᱤᱧ, ᱵᱟᱹᱲᱤᱡ ᱡᱤᱣ ᱡᱚᱱᱛᱩ ᱠᱷᱚᱱ ᱨᱩᱠᱷᱤᱭᱟᱹ ᱵᱚᱱ ᱛᱟᱦᱮᱱ, ᱥᱟᱶᱛᱮ ᱫᱟᱜ ᱡᱟᱹᱯᱩᱫ, ᱰᱩᱵᱟᱹ ᱫᱟᱜ ᱟᱨ ᱨᱮᱭᱟᱲ ᱨᱟᱵᱟᱝ ᱢᱟ ᱢᱮᱱᱟᱜ ᱜᱮ᱾ ᱟᱫᱚ ᱥᱮᱥ ᱨᱮ ᱫᱤᱥᱚᱢ ᱦᱚᱲ ᱠᱚ ᱴᱷᱮᱱ ᱱᱮᱦᱚᱨ ᱢᱮᱱᱟᱜ ᱛᱤᱧᱟᱹ, ᱵᱟᱝᱢᱟ ᱱᱚᱣᱟ ᱥᱚᱨᱠᱟᱨᱮ ᱜᱚᱲᱚᱜ ᱠᱟᱱ ᱢᱟᱨᱟᱝ ᱢᱚᱱᱛᱨᱤ ᱚᱲᱟᱜ ᱯᱟᱱᱛᱷᱟ ᱨᱮᱭᱟᱜ ᱠᱷᱳᱡᱽ ᱠᱷᱚᱵᱚᱨ ᱟᱛᱳ ᱨᱮᱱ ᱟᱵᱚᱨᱮᱱ ᱯᱨᱚᱫᱷᱟᱱ, ᱯᱚᱧᱪᱟᱭᱮᱛ ᱢᱩᱠᱷᱤᱭᱟᱹ ᱥᱮ ᱵᱞᱚᱠ ᱮᱢᱟᱱ ᱨᱮ ᱵᱚᱱ ᱠᱷᱳᱡᱽ ᱵᱚᱱ ᱦᱟᱛᱟᱣᱟ ᱟᱨ ᱱᱚᱣᱟ ᱥᱚᱨᱠᱟᱨᱟᱜ ᱜᱚᱲᱚ ᱨᱮᱭᱟᱜ ᱯᱩᱨᱟᱹᱯᱩᱨᱤ ᱞᱟᱵᱷ ᱵᱚᱱ ᱧᱟᱢᱟ᱾ ᱟᱸᱡᱚᱢ ᱠᱮᱫ ᱛᱟᱵᱚᱱᱟᱯᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱵᱟᱵᱚᱛ ᱛᱷᱩᱛᱤ᱾ ᱛᱷᱩᱛᱤ ᱠᱮᱫᱟᱭ ᱰᱚᱠᱴᱚᱨ ᱥᱤᱞᱟ ᱮᱞᱤᱡᱟᱵᱮᱛ ᱵᱮᱥᱨᱟ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨᱮ ᱥᱮᱨᱮᱧᱟ ᱯᱚᱫᱽᱫᱚᱞᱳᱪᱚᱱ ᱵᱮᱥᱨᱟ᱾ ᱤᱱᱟᱹ ᱵᱮᱜᱚᱨ ᱯᱷᱩᱨᱜᱟᱹᱞ ᱟᱲᱟᱝ ᱨᱮ ᱟᱸᱡᱚᱢᱚᱜᱼᱟ ᱦᱩᱞᱜᱟᱹᱨᱤᱭᱟᱹ ᱛᱤᱞᱠᱟᱹ ᱢᱟᱹᱡᱷᱤ ᱵᱟᱵᱚᱛ ᱛᱷᱩᱛᱤ ᱨᱮᱭᱟᱜ ᱯᱳᱭᱞᱳ ᱦᱟᱹᱴᱤᱧ᱾ ᱛᱷᱩᱛᱤᱭᱟᱭ ᱱᱟᱣᱢᱤ ᱥᱟᱱᱛᱤ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱮᱱᱟᱜ ᱠᱤᱱᱟ ᱥᱚᱨᱚᱥᱣᱚᱛᱤ ᱠᱤᱥᱠᱩ ᱟᱨ ᱨᱮᱱᱩ ᱦᱮᱢᱵᱽᱨᱚᱢ᱾ ᱱᱟᱱᱟ ᱦᱩᱱᱟᱹᱨ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾